ᱛᱚ ᱜᱟᱭᱤᱥ, ᱧᱮᱞ ᱧᱟᱢᱮᱫ ᱯᱮ, ᱱᱤᱛᱚᱜ ᱤᱧ ᱵᱚᱞᱚ ᱟᱠᱟᱱᱟ, ᱮᱢᱚᱱ ᱡᱟᱭᱜᱟ ᱨᱤᱧ ᱵᱚᱞᱚ ᱟᱠᱟᱱᱟ, ᱚᱠᱟ ᱡᱟᱭᱜᱟ ᱨᱮᱧ ᱦᱮᱡ ᱟᱠᱟᱱᱟ ᱤᱧ ᱦᱚᱸ ᱯᱟᱸᱡᱟ ᱛᱮ ᱵᱟᱝ ᱧᱟᱢ ᱠᱟᱱᱟ, ᱫᱚ ᱚᱠᱟ ᱡᱟᱭᱜᱟ ᱨᱤᱧ ᱵᱚᱞᱚᱭᱮᱱᱟ, ᱮᱠᱥᱨᱮ ᱨᱤᱧ ᱦᱮᱡ ᱮᱱᱟ ᱥᱮ ᱚᱠᱟ ᱨᱤᱧ ᱦᱮᱡ ᱮᱱᱟ᱾ ᱟᱫᱚ ᱵᱚᱞᱚ ᱠᱟᱛᱮ ᱮᱠᱥᱨᱮ ᱨᱮ ᱢᱮᱥᱤᱱ ᱠᱚ ᱧᱮᱞ ᱠᱟᱛᱮ ᱤᱧ ᱚᱠᱟ ᱪᱚᱢᱠᱟ ᱜᱤᱧ ᱵᱩᱡᱷᱟᱹᱣ ᱮᱱᱟ᱾ ᱟᱫᱚ ᱡᱟᱢᱟ ᱠᱚ ᱛᱩᱫ ᱞᱟᱹᱭ ᱟᱹᱫᱤᱧᱟ ᱠᱚ, ᱟᱫᱚ ᱡᱟᱢᱟ ᱠᱚᱧ ᱛᱩᱫ ᱠᱮᱫᱟ᱾ ᱟᱫᱚ ᱛᱩᱫ ᱠᱟᱛᱮ ᱤᱧ ᱫᱮᱠᱷᱟᱣ ᱟᱯᱮ ᱠᱟᱱᱟ ᱡᱟᱥᱴ ᱱᱚᱰᱮ ᱱᱚᱣᱟ ᱡᱤᱱᱤᱥᱴᱟ ᱪᱮᱫ ᱠᱟᱱᱟ ᱵᱟᱝ ᱵᱟᱲᱟᱭ, ᱟᱨ ᱱᱚᱣᱟ ᱡᱤᱱᱤᱥᱴᱟ ᱱᱚᱰᱮ ᱢᱚᱱᱮ ᱦᱟᱱᱟ ᱦᱮᱸᱫᱮᱭᱟᱜ ᱠᱚ ᱫᱚᱦᱚᱭᱟᱠᱚ, ᱟᱨ ᱱᱚᱰᱮ ᱫᱚ ᱟᱞᱚ ᱮᱢᱟ ᱠᱚ, ᱱᱚᱰᱮ ᱯᱷᱳᱠᱟᱥ ᱟᱠᱚ᱾ ᱟᱫᱚ ᱱᱚᱰᱮ ᱫᱚ ᱛᱩᱸᱜᱩ ᱦᱩᱭᱩᱜᱼᱟ᱾ ᱟᱫᱚ ᱦᱟᱸᱰᱮ ᱰᱨᱮᱥ ᱠᱚ ᱛᱩᱫ ᱦᱩᱭ ᱠᱟᱱᱟ, ᱡᱷᱚᱛᱚ ᱤᱧᱟᱹᱜ ᱫᱚᱦᱚ ᱡᱟᱢᱟ ᱠᱚ ᱫᱚᱦᱚ ᱠᱟᱫᱟ᱾ ᱟᱨ ᱱᱚᱣᱟ ᱨᱮᱫᱚ ᱛᱤ ᱠᱚ ᱜᱤᱛᱤᱡ ᱠᱟᱛᱮ ᱡᱩᱫᱤ ᱨᱟᱠᱟᱵ ᱦᱩᱭᱩᱜ ᱠᱷᱟᱱ ᱱᱚᱣᱟ ᱪᱮᱛᱟᱱ ᱨᱮ ᱜᱤᱛᱤᱡ ᱦᱩᱭᱩᱜᱼᱟ, ᱛᱟᱨᱯᱚᱨᱮ ᱨᱟᱠᱟᱵ ᱦᱩᱭᱩᱜᱼᱟ, ᱮᱠᱥᱨᱮ ᱦᱩᱭᱩᱜᱼᱟ᱾ ᱛᱚ ᱤᱧ ᱫᱚ ᱚᱠᱟᱨᱮᱧ ᱤᱡᱟᱹᱜᱼᱟ ᱵᱟᱝ ᱵᱟᱰᱟᱭᱮᱱᱟ᱾ ᱛᱚ ᱢᱮᱰᱟᱢ ᱴᱤᱡ ᱞᱟᱹᱭ ᱟᱹᱫᱤᱧᱟᱭ, "ᱟᱢ ᱫᱚ ᱱᱚᱰᱮ ᱜᱮ ᱡᱟᱢᱟ ᱠᱚ ᱛᱩᱫ ᱠᱟᱛᱮ ᱨᱮᱰᱤ ᱦᱟᱛᱟᱲᱚᱜ ᱢᱮ᱾" ᱛᱚ ᱢᱮᱥᱤᱱ ᱠᱚᱧ ᱩᱫᱩᱜ ᱟᱯᱮ ᱠᱟᱱᱟ, ᱱᱚᱣᱟ ᱢᱮᱥᱤᱱ ᱠᱚ ᱪᱮᱫ ᱠᱚ ᱴᱤᱯᱟᱹᱭᱟᱠᱚ ᱵᱟᱝ ᱵᱟᱰᱟᱭᱟᱹᱧ᱾ ᱛᱚ ᱠᱮᱢᱮᱨᱟ ᱡᱟᱦᱟᱸᱭ ᱥᱟᱵ ᱡᱩᱫᱤ ᱫᱟᱲᱮ ᱠᱟᱜᱼᱟᱭ, ᱤᱧ ᱡᱚᱠᱷᱚᱱ ᱮᱠᱥᱨᱮ ᱞᱮᱱ ᱚᱱᱟᱴᱟᱜ ᱤᱧ ᱫᱮᱠᱷᱟ ᱠᱟᱯᱮᱭᱟ, ᱵᱟᱴ ᱵᱟᱝ ᱫᱮᱠᱷᱟ ᱫᱟᱲᱮᱭᱟᱯᱮᱭᱟᱹᱧ᱾ ᱛᱚ ᱮᱠᱥᱨᱮ ᱠᱟᱛᱮ ᱤᱧ ᱩᱰᱩᱠᱚᱜᱼᱟ ᱱᱚᱰᱮ ᱠᱷᱚᱱᱟᱜ, ᱴᱷᱤᱠ ᱜᱮᱭᱟ? ᱛᱟᱨᱯᱚᱨᱮ ᱵᱟᱭᱨᱮ ᱧᱟᱯᱟᱢ ᱟᱵᱚ᱾ ᱛᱚ ᱜᱟᱭᱤᱥ, ᱱᱤᱛᱚᱜ ᱫᱚ ᱵᱟᱭᱨᱮ ᱩᱰᱩᱠᱚᱜ ᱠᱟᱹᱱᱟᱹᱧ᱾ ᱛᱚ ᱠᱟᱛᱷᱟ ᱠᱚᱫᱚ ᱵᱟᱝ ᱤᱧ ᱨᱚᱲᱮᱫᱼᱟ, ᱪᱮᱫᱟᱜ ᱥᱮ ᱟᱹᱰᱤ ᱜᱟᱱ ᱦᱚᱲ ᱢᱮᱱᱟᱜ ᱠᱚᱣᱟ ᱥᱮ, ᱠᱟᱛᱷᱟ ᱨᱚᱲ ᱛᱮ ᱞᱟᱡᱟᱣ ᱜᱮ ᱵᱩᱡᱷᱟᱹᱜᱼᱟ, ᱚᱱᱟ ᱠᱷᱟᱹᱛᱤᱨ ᱛᱮ ᱵᱷᱚᱭᱮᱥ ᱳᱵᱷᱟᱨ ᱵᱟᱫ ᱤᱧ ᱮᱢ ᱠᱟᱫᱟ᱾ ᱛᱚ ᱰᱮᱵᱽᱨᱟᱧ ᱥᱮᱱ ᱞᱮᱱᱟ, ᱰᱮᱵᱽᱨᱟ ᱢᱮᱰᱤᱠᱮᱞ, ᱵᱷᱩᱭᱟᱹ ᱢᱮᱰᱤᱠᱮᱞ ᱠᱟᱱᱟ᱾ ᱛᱚ ᱱᱟᱨᱥᱤᱝ ᱦᱳᱢ ᱜᱤᱧ ᱥᱮᱱ ᱞᱮᱱᱟ, ᱵᱷᱩᱭᱟᱹ ᱢᱮᱰᱤᱠᱮᱞ᱾ ᱱᱚᱰᱮ ᱜᱮ ᱪᱮᱠᱟᱯ ᱴᱮᱠᱟᱯ ᱟᱠᱚ ᱟᱨ ᱱᱚᱰᱮ ᱜᱮ ᱨᱟᱱ ᱴᱟᱱ ᱠᱚ᱾ ᱟᱫᱚ ᱱᱚᱰᱮ ᱜᱮ ᱤᱡᱟᱹ ᱠᱟᱛᱮᱫ ᱱᱩᱭ ᱦᱮᱡ ᱞᱮᱱᱟ ᱤᱧ ᱥᱟᱞᱟᱜ, ᱩᱱᱤ ᱰᱟᱠᱛᱟᱨ ᱵᱟᱹᱵᱩ ᱟᱨ ᱩᱱᱤ ᱟᱞᱮ ᱟᱹᱛᱩ ᱨᱮᱱ ᱵᱟᱨᱭᱟ ᱠᱚᱲᱟ᱾ ᱟᱫᱚ ᱟᱞᱮ ᱜᱮ ᱯᱮ ᱦᱚᱲ ᱜᱮ ᱦᱮᱡ ᱞᱮᱱᱟᱞᱮ᱾ ᱟᱫᱚ ᱡᱮ ᱡᱟᱢ ᱟᱠᱟᱱᱟ, ᱟᱫᱚ ᱦᱟᱸᱰᱮ ᱠᱷᱚᱱᱟᱜ ᱩᱰᱩᱠ ᱠᱟᱛᱮ ᱟᱫᱚ ᱵᱟᱞᱤ ᱪᱚᱣᱠᱤ ᱨᱮ ᱮᱢᱚᱱ ᱡᱟᱢ ᱟᱠᱟᱱᱟ, ᱛᱚ ᱨᱟᱥᱛᱟ ᱡᱟᱢ ᱠᱟᱛᱮ ᱛᱤᱸᱜᱩ ᱠᱟᱱᱟ ᱟᱹᱰᱤ, ᱢᱟᱱᱮ ᱟᱫᱷ ᱜᱷᱚᱱᱴᱟ 1 ᱜᱷᱚᱱᱴᱟ ᱫᱷᱟᱹᱨᱤᱡ ᱛᱤᱸᱜᱩ ᱦᱩᱭᱩᱜ ᱠᱟᱱᱟ᱾ ᱛᱟᱨᱯᱚᱨᱮ ᱟᱫᱚ ᱥᱮᱱ ᱦᱩᱭᱩᱜ ᱠᱟᱱᱟ, ᱢᱟᱱᱮ ᱦᱟᱭᱣᱮ ᱵᱨᱤᱡᱽ ᱴᱟ ᱮᱠᱷᱚᱱ ᱟᱹᱣᱨᱤ ᱠᱚᱢᱯᱞᱤᱴᱚᱜᱼᱟ, ᱟᱨ ᱚᱱᱟ ᱠᱷᱟᱹᱛᱤᱨ ᱛᱮ ᱩᱱᱟᱹᱜ ᱡᱟᱢ᱾ ᱛᱚ ᱵᱨᱤᱡᱽ ᱴᱟ ᱡᱩᱫᱤ ᱠᱚᱢᱯᱞᱤᱴᱚᱜ ᱠᱷᱟᱱᱮ ᱛᱟᱦᱚᱞᱮ ᱟᱫᱚ ᱵᱟᱝ ᱡᱟᱢᱚᱜᱼᱟ᱾ ᱛᱚ ᱢᱟᱱᱮ ᱯᱞᱟᱴᱯᱷᱚᱨᱢ ᱨᱮ ᱯᱟᱨᱚᱢ ᱛᱮᱜᱮ ᱟᱫᱷ ᱜᱷᱚᱱᱴᱟ ᱴᱟᱭᱤᱢ ᱞᱟᱜᱟᱜᱼᱟ᱾ ᱧᱮᱞᱮᱫ ᱯᱮ ᱦᱟᱱᱮ ᱦᱟᱱᱟ ᱫᱷᱟᱨᱮ ᱦᱟᱭᱣᱮ ᱵᱨᱤᱡᱽ ᱨᱮᱱᱟᱜ ᱮᱠᱷᱚᱱ ᱦᱩᱭᱩᱜ ᱠᱟᱱ ᱜᱮᱭᱟ, ᱠᱟᱹᱢᱤ ᱮᱛᱚᱦᱚᱵ ᱟᱠᱟᱱᱟ, ᱛᱚ ᱮᱠᱷᱚᱱ ᱟᱹᱣᱨᱤ ᱪᱟᱵᱟᱜ ᱜᱮᱭᱟ᱾ ᱛᱚ ᱵᱟᱞᱤᱪᱚᱠ ᱥᱴᱮᱥᱚᱱ ᱱᱤᱛᱚᱜ ᱤᱧ ᱦᱮᱡ ᱟᱠᱟᱱᱟ᱾ ᱛᱚ ᱵᱟᱞᱤᱪᱚᱠ ᱥᱴᱮᱥᱚᱱ ᱯᱟᱨᱚᱢ ᱦᱩᱭᱩᱜ ᱠᱟᱱᱟ ᱢᱚᱴᱚᱨ ᱥᱟᱭᱠᱮᱞ ᱛᱮ, ᱵᱮᱥᱤ ᱵᱟᱝ, ᱟᱞᱮ ᱚᱲᱟᱜ ᱠᱷᱚᱱᱟᱜ ᱰᱮᱵᱽᱨᱟ ᱥᱮᱱ ᱞᱮᱱ ᱫᱚ ᱱᱚᱜᱼᱚᱭ 35-35 ᱠᱤᱞᱳᱢᱤᱴᱟᱨ ᱜᱟᱱ ᱦᱩᱭᱩᱜᱼᱟ᱾ ᱛᱚ ᱟᱫᱚ ᱱᱚᱰᱮ ᱠᱷᱚᱱᱟᱜ ᱱᱤᱛᱚᱜ ᱫᱚ ᱰᱮᱵᱽᱨᱟ ᱠᱷᱚᱱᱟᱜ ᱫᱚ ᱵᱟᱞᱤᱪᱚᱠ ᱜᱤᱧ ᱦᱮᱡ ᱟᱠᱟᱱᱟ᱾ ᱵᱟᱞᱤᱪᱚᱠ ᱱᱤᱭᱟᱹ ᱫᱚ ᱨᱮᱞ ᱥᱴᱮᱥᱚᱱ ᱠᱟᱱᱟ, ᱨᱮᱞ ᱥᱴᱮᱥᱚᱱ ᱯᱞᱟᱴᱯᱷᱚᱨᱢ, ᱚᱱᱟ ᱫᱚ ᱚᱱᱠᱟᱛᱮ ᱯᱟᱨᱚᱢᱚᱜ ᱫᱚᱠᱚ, ᱠᱨᱚᱥᱤᱝ ᱫᱚᱠᱚ᱾ ᱱᱚᱣᱟ ᱫᱚ ᱦᱟᱭᱣᱮ ᱵᱨᱤᱡᱽ ᱦᱩᱭ ᱠᱟᱱᱟ, ᱮᱠᱷᱚᱱᱳ ᱦᱟᱭᱣᱮ ᱵᱨᱤᱡᱽ ᱛᱮᱭᱟᱨ ᱛᱮ ᱢᱤᱫ ᱤᱭᱟᱨ ᱜᱟᱱ ᱞᱟᱜᱟᱜᱼᱟ, ᱚᱱᱟ ᱯᱚᱨᱮ ᱴᱷᱤᱠᱚᱜᱼᱟ, ᱥᱚᱞᱤᱭᱩᱥᱚᱱᱚᱜᱼᱟ ᱞᱚᱜᱚᱱ ᱜᱮ ᱱᱟᱜ᱾ ᱵᱟᱴ ᱠᱳᱱᱳ ᱯᱨᱚᱵᱞᱮᱢ ᱵᱟᱝ᱾ ᱟᱫᱚ ᱨᱟᱥᱛᱟ ᱨᱮ ᱦᱮᱡ ᱠᱟᱛᱮ ᱟᱫᱚ ᱱᱚᱰᱮ ᱰᱟᱠᱛᱟᱨ ᱴᱷᱮᱱ ᱞᱟᱹᱭᱟᱱ ᱠᱟᱱᱟ, "ᱰᱟᱵ ᱧᱩᱭᱟᱢ?" ᱥᱮᱛᱟᱜ ᱥᱮᱛᱟᱜ ᱰᱟᱵ ᱧᱩ ᱜᱮ ᱵᱷᱟᱹᱜᱤᱭᱟ᱾ ᱟᱫᱚ ᱚᱱᱟ ᱠᱷᱟᱹᱛᱤᱨ ᱛᱮ ᱛᱤᱸᱜᱩᱭᱮᱱᱟᱞᱤᱧ᱾ ᱟᱫᱚ ᱰᱟᱵ ᱩᱱᱤ ᱟᱭᱳ ᱦᱚᱲ ᱟᱨᱠᱤᱱᱮᱫ ᱛᱟᱦᱮᱸᱫ ᱮ᱾ ᱛᱟᱨᱯᱚᱨᱮ ᱟᱫᱚ ᱰᱟᱵ ᱞᱤᱧ ᱦᱟᱛᱟᱣ ᱠᱮᱫᱟᱞᱤᱧ ᱵᱟᱨᱭᱟ ᱰᱟᱵ᱾ ᱟᱫᱚ ᱵᱟᱨ ᱦᱚᱲ ᱛᱮ ᱵᱟᱨᱭᱟ ᱰᱟᱵ ᱦᱟᱛᱟᱣ ᱠᱟᱛᱮᱫ ᱟᱫᱚ ᱱᱩ ᱞᱟᱜᱟᱭᱮᱱᱟᱞᱤᱧ ᱱᱟᱜ᱾ ᱟᱫᱚ ᱩᱱᱤ ᱯᱷᱟᱥᱴ ᱤᱧ ᱫᱩᱧ ᱦᱟᱛᱟᱣ ᱠᱟᱫᱟ᱾ ᱟᱫᱚ ᱤᱧ ᱦᱟᱛᱟᱣ ᱠᱟᱛᱮᱫ ᱟᱫᱚ ᱤᱧ ᱫᱚ ᱥᱟᱵ ᱟᱠᱟᱫᱟᱹᱧ᱾ ᱟᱫᱚ ᱩᱱᱤ ᱰᱟᱠᱛᱟᱨ ᱵᱟᱹᱵᱩ ᱜᱮ ᱟᱹᱣᱨᱤ ᱦᱟᱛᱟᱭᱟ, ᱚᱱᱟ ᱠᱷᱟᱹᱛᱤᱨ ᱛᱮ ᱚᱱᱟ ᱯᱚᱥᱟᱜ ᱟᱭ ᱠᱟᱱᱟ ᱠᱚ, ᱯᱚᱥᱟᱜ ᱠᱟᱛᱮ ᱮᱢᱟᱭᱟᱠᱚ, ᱛᱟᱨᱯᱚᱨᱮ ᱟᱫᱚ ᱞᱤᱧ ᱱᱩᱭᱟ, ᱴᱷᱤᱠ ᱜᱮᱭᱟ᱾ ᱤᱧ ᱫᱩᱧ, ᱦᱮᱸ, ᱧᱮᱞ ᱧᱟᱢᱮᱫᱼᱟ ᱯᱮ, ᱤᱧ ᱫᱩᱧ ᱦᱟᱛᱟᱣ ᱠᱟᱫᱟ ᱢᱤᱫᱴᱤᱡ ᱟᱨ ᱩᱱᱤ ᱢᱤᱫᱴᱤᱡ ᱦᱟᱛᱟᱣ ᱠᱟᱫᱟᱭ᱾ ᱵᱮᱥ, ᱟᱫᱚ ᱱᱚᱣᱟ ᱥᱮᱛᱟᱜ ᱥᱮᱛᱟᱜ, ᱢᱟᱱᱮ, ᱥᱚᱨᱤᱨ ᱥᱟᱥᱛᱷᱮᱨ ᱯᱚᱠᱠᱷᱮ ᱰᱟᱵᱮᱨ ᱡᱚᱞ ᱥᱮᱛᱟᱜ ᱥᱮᱛᱟᱜ ᱱᱩ ᱵᱷᱟᱜᱮᱭᱟ, ᱚᱱᱟ ᱠᱷᱟᱹᱛᱤᱨ ᱛᱮ ᱰᱟᱠᱛᱟᱨ ᱵᱟᱹᱵᱩ ᱞᱟᱹᱭ ᱮᱫᱟ, ᱵᱟᱝᱟ, ᱚᱱᱟ ᱱᱩ ᱦᱩᱭᱩᱜᱼᱟ ᱢᱤᱫᱴᱮᱱ ᱠᱟᱛᱮᱫ᱾ ᱟᱫᱚ ᱱᱩ ᱠᱮᱫᱟᱞᱤᱧ ᱵᱟᱨ ᱦᱚᱲ ᱛᱮ, ᱟᱡ ᱦᱚᱸ ᱱᱩ ᱠᱮᱫᱟᱭ, ᱤᱧ ᱦᱚᱸᱧ ᱱᱩ ᱠᱮᱫᱟ᱾ ᱱᱩ ᱯᱚᱨ ᱟᱫᱚ ᱞᱟᱹᱭᱟᱱ ᱠᱟᱱᱟ ᱰᱟᱠᱛᱟᱨ ᱵᱟᱹᱵᱩ, ᱴᱷᱤᱠ ᱟᱪᱷᱮ, ᱟᱨ ᱢᱤᱫᱴᱮᱱ ᱯᱮᱭᱟ ᱰᱟᱵ ᱤᱫᱤ ᱛᱚᱨᱟᱭᱟᱞᱟᱝ᱾ ᱟᱫᱚ ᱯᱮᱭᱟ ᱰᱟᱵ ᱦᱟᱛᱟᱣ ᱠᱮᱫᱟᱞᱤᱧ᱾ ᱟᱫᱚ ᱱᱚᱰᱮ ᱠᱷᱚᱱᱟᱜ ᱦᱟᱛᱟᱣ ᱠᱟᱛᱮᱫ ᱟᱫᱚ ᱚᱲᱟᱜ ᱥᱮᱫ ᱞᱤᱧ ᱦᱮᱡ ᱮᱱᱟ᱾ ᱟᱫᱚ ᱤᱧ ᱫᱚ ᱚᱲᱟᱜ ᱤᱧ ᱥᱮᱴᱮᱨ ᱠᱟᱫᱟ᱾ ᱟᱫᱚ ᱛᱮᱦᱮᱧ ᱫᱚ ᱨᱚᱲ ᱨᱮᱱᱟᱜ ᱠᱳᱱᱳ ᱤᱭᱟᱹ ᱜᱮ ᱵᱟᱹᱪᱩᱜ ᱛᱤᱧᱟᱹ᱾ ᱟᱫᱚ ᱱᱤᱛᱚᱜ ᱫᱚ ᱩᱰᱩᱠ ᱠᱟᱹᱱᱟᱹᱧ, ᱟᱫᱚ ᱦᱮᱡ ᱠᱟᱛᱮᱫ, ᱟᱫᱚ ᱛᱩᱯᱩ ᱯᱟᱨᱪᱟ ᱠᱟᱛᱮᱫ, ᱟᱫᱚ ᱛᱮᱦᱮᱧ ᱫᱚ ᱵᱚᱞ ᱠᱷᱮᱞ ᱤᱧ ᱥᱮᱱᱚᱜ ᱞᱟᱹᱜᱤᱫ᱾ ᱛᱚ ᱵᱚᱞ ᱠᱷᱮᱞ ᱤᱧ ᱡᱩ ᱠᱩᱞᱤᱧ ᱠᱟᱱᱟ, ᱚᱠᱟᱛᱮᱢ ᱥᱮᱱᱚᱜᱼᱟ? ᱟᱫᱚ ᱤᱧ ᱞᱟᱹᱭ ᱫᱟᱹᱧ ᱵᱚᱞ ᱠᱷᱮᱞ ᱤᱧ ᱥᱮᱱᱚᱜᱼᱟ᱾ ᱚᱱᱟ ᱠᱷᱟᱹᱛᱤᱨ ᱛᱮ ᱟᱫᱚ ᱥᱟᱭᱠᱮᱞ ᱤᱧ ᱥᱟᱵ ᱠᱮᱫᱟ, ᱥᱟᱭᱠᱮᱞ ᱥᱟᱵ ᱠᱟᱛᱮᱫ ᱵᱟᱸᱫᱷ ᱥᱮᱫ ᱠᱟᱛᱮᱫ ᱞᱟᱜᱟ ᱞᱟᱜᱟ ᱛᱤᱧ ᱦᱮᱡ ᱮᱱᱟ᱾ ᱦᱮᱡ ᱮᱱᱟ ᱚᱠᱟᱨᱮ? ᱠᱨᱤᱥᱱᱚᱯᱩᱨ ᱨᱮ ᱵᱚᱞ ᱮᱱᱮᱡ ᱮᱫᱟ ᱠᱚ ᱜᱤᱫᱽᱨᱟᱹ ᱠᱚ ᱱᱚᱰᱮ᱾ ᱱᱚᱰᱮ ᱴᱷᱮᱱ ᱦᱮᱡ ᱮᱱᱟᱹᱧ, ᱟᱫᱚ ᱱᱩᱠᱩ ᱥᱟᱞᱟᱜ ᱤᱧ ᱢᱮᱥᱟ ᱜᱚᱫ ᱮᱱᱟ ᱤᱧ ᱦᱚᱸ᱾ ᱵᱮᱥ, ᱱᱚᱰᱮ ᱠᱷᱚᱱ ᱢᱮᱥᱟ ᱯᱚᱨ ᱟᱫᱚ ᱟᱹᱭᱩᱵ ᱮᱱᱟ᱾ ᱟᱹᱭᱩᱵ ᱮᱱ ᱠᱷᱟᱱ ᱟᱫᱚ ᱰᱟᱠᱛᱟᱨ ᱚᱲᱟᱜ ᱤᱧ ᱥᱮᱱ ᱞᱮᱱᱟ, ᱰᱟᱠᱛᱟᱨ ᱦᱚᱦᱚ ᱞᱮᱫᱤᱧᱟ, ᱞᱟᱹᱭ ᱫᱟᱞᱮ ᱛᱟᱨᱟᱥᱤᱧ ᱥᱚᱢᱚᱭ, ᱟᱹᱭᱩᱵ ᱥᱚᱢᱚᱭ ᱫᱮᱠᱷᱟᱭᱟ᱾ ᱟᱫᱚ ᱰᱟᱠᱛᱟᱨ ᱴᱷᱮᱱ ᱤᱧ ᱦᱮᱡ ᱮᱱᱟ᱾ ᱟᱫᱚ ᱰᱟᱠᱛᱟᱨ ᱞᱟᱹᱭ ᱫᱟᱭ, ᱟᱢ ᱢᱟ ᱪᱮᱫ ᱦᱚᱸ ᱵᱟᱝ ᱪᱤᱠᱟᱹ ᱠᱟᱱᱟᱢ, ᱛᱚᱵᱮ ᱨᱤᱯᱳᱨᱴ ᱫᱚ ᱵᱟᱨᱥᱤᱧ ᱯᱮ ᱢᱟᱦᱟ ᱯᱚᱨ ᱮᱢᱟᱢᱟᱞᱟᱝ, ᱛᱚᱵᱮ ᱨᱟᱱ ᱴᱟᱜ ᱤᱧ ᱡᱮᱦᱮᱛᱩᱧ ᱪᱮᱠ ᱟᱹᱜᱩ ᱠᱟᱫᱟ, ᱟᱫᱚ ᱨᱟᱱ ᱮᱢᱟᱢᱟᱞᱟᱝ᱾ ᱨᱟᱱ ᱜᱮ ᱟᱫᱚ ᱮᱢᱟᱱ ᱠᱟᱱᱟᱭ, ᱨᱟᱱ ᱩᱰᱩᱠᱮᱜᱼᱟᱭ, ᱪᱮᱫ ᱚᱠᱟ ᱚᱠᱟ ᱨᱟᱱ ᱮᱢᱟᱱᱮ ᱵᱟᱝ ᱵᱟᱰᱟᱭᱟᱹᱧ᱾ ᱛᱚ ᱱᱤᱛᱚᱜ ᱰᱟᱠᱛᱟᱨ ᱵᱟᱹᱵᱩ ᱧᱮᱞ ᱮᱢ ᱠᱟᱱᱟ, ᱚᱱᱟ ᱚᱠᱟ ᱱᱤᱛᱚᱜ ᱚᱠᱟ ᱵᱟᱡᱟᱨ ᱨᱮ ᱦᱮᱱᱟᱜ ᱠᱟᱱᱟ, ᱱᱚᱣᱟ ᱵᱟᱡᱟᱨ ᱫᱚ ᱦᱩᱭᱩᱜ ᱠᱟᱱᱟ ᱨᱟᱣᱫᱩᱵᱚᱱᱤ ᱵᱟᱡᱟᱨ᱾ ᱨᱟᱣᱫᱩᱵᱚᱱᱤ ᱵᱟᱡᱟᱨ ᱠᱷᱚᱱ ᱟᱞᱮ ᱚᱲᱟᱜ ᱫᱚ ᱳᱭ 2 ᱠᱤᱞᱳᱢᱤᱴᱟᱨ ᱜᱟᱱ ᱦᱩᱭᱩᱜᱼᱟ ᱰᱤᱥᱴᱮᱱᱥ᱾ ᱛᱚ ᱱᱤᱛᱚᱜ ᱨᱟᱱ ᱠᱚᱧ ᱦᱟᱛᱟᱣ ᱠᱟᱛᱮᱫ ᱟᱫᱚ ᱚᱲᱟᱜ ᱤᱧ ᱥᱮᱱᱚᱜᱼᱟ᱾ ᱱᱤᱛᱚᱜ ᱫᱚ ᱟᱹᱭᱩᱵ 7ᱴᱟ ᱜᱟᱱ ᱵᱟᱡᱟᱜ ᱠᱟᱱᱟ᱾ ᱚᱱᱟ ᱢᱤᱫᱴᱟᱝ ᱨᱟᱱ ᱛᱤᱱᱟᱹᱜ ᱴᱟᱠᱟ ᱨᱮᱱᱟᱜ ᱵᱟᱡᱮᱴ ᱦᱩᱭ ᱠᱟᱱᱟ? 675᱾ ᱢᱟᱱᱮ ᱛᱤᱨᱤᱧ ᱡᱚᱢᱟ? ᱥᱚᱠᱟᱞᱮ ᱠᱷᱟᱹᱞᱤ ᱯᱮᱴᱮ ᱢᱤᱫᱴᱟᱝ ᱠᱟᱛᱮᱫ᱾ ᱟᱪᱪᱷᱟ, ᱱᱚᱣᱟ ᱨᱟᱱ ᱫᱩᱯᱩᱨᱮ ᱨᱟᱛᱨᱮ ᱠᱷᱟᱣᱟᱨ ᱯᱚᱨ ᱢᱤᱫᱴᱤᱝ ᱢᱤᱫᱴᱤᱝ, ᱟᱨ ᱚᱱᱟ ᱴᱮᱵᱞᱮᱴ ᱠᱷᱟᱣᱟᱨ ᱯᱚᱨ᱾ ᱱᱚᱰᱮ ᱮᱢᱚᱱ ᱪᱮᱫ ᱨᱟᱱ, ᱴᱳᱴᱟᱞ ᱯᱞᱟᱥ ᱚᱱᱟ ᱨᱟᱱ ᱠᱚ ᱟᱹᱜᱩ ᱦᱩᱭ ᱠᱟᱱᱟ᱾ ᱜᱟᱭᱤᱥ, ᱛᱮᱦᱮᱧ ᱫᱚ ᱚᱠᱟ ᱛᱮᱦᱚᱸ ᱵᱟᱝ ᱥᱮᱱ ᱦᱩᱭ ᱠᱟᱱᱟ᱾ ᱛᱮᱦᱮᱧ ᱫᱚ ᱛᱮᱦᱮᱧ ᱥᱮᱛᱟᱜ ᱵᱮᱲᱟ ᱡᱟᱹᱯᱤᱫ ᱠᱷᱚᱱ ᱵᱮᱨᱮᱫ ᱠᱟᱛᱮ ᱰᱟᱠᱛᱟᱨ ᱚᱲᱟᱜ ᱤᱧ ᱥᱮᱱ ᱞᱮᱱᱟ᱾ ᱵᱟᱲᱟᱭ ᱯᱮ, ᱯᱨᱳᱜᱨᱟᱢ ᱡᱮᱫᱤᱱ ᱥᱮᱱ ᱞᱮᱱᱟ ᱯᱚᱪᱷᱤᱢ ᱯᱟᱛᱨᱤ ᱤᱱ ᱦᱤᱞᱳᱜ, ᱛᱟᱨᱯᱚᱨᱮᱨ ᱫᱤᱱ ᱨᱚᱵᱤᱵᱟᱨ ᱦᱤᱞᱳᱜ ᱱᱚᱣᱟ ᱪᱷᱟᱹᱛᱤ ᱨᱤᱧ ᱵᱟᱡᱟᱣ ᱞᱮᱱᱟ᱾ ᱟᱨ ᱤᱱᱟᱹ ᱯᱚᱨ ᱠᱷᱚᱱᱟᱜ ᱜᱮ ᱦᱟᱹᱥᱩᱱ ᱠᱟᱱᱟ ᱱᱚᱰᱮ, ᱮᱢᱚᱱ ᱚᱠᱟ ᱟᱹᱰᱤ ᱡᱳᱨ ᱛᱮᱧ ᱮᱠᱥᱤᱰᱮᱱᱴ ᱞᱮᱱᱟ ᱥᱮ ᱢᱚᱴᱚᱨ ᱥᱟᱭᱠᱮᱞ ᱛᱮ᱾ ᱛᱟᱨᱯᱚᱨᱮ ᱢᱤᱫ ᱥᱚᱯᱛᱟᱦᱚ ᱦᱩᱭ ᱠᱟᱱᱟ, ᱵᱟᱝ ᱦᱟᱹᱥᱩ ᱞᱤᱫᱤᱧ ᱛᱟᱦᱮᱸᱫ᱾ ᱛᱟᱨᱯᱚᱨᱮ ᱮᱢᱚᱱ ᱦᱟᱹᱥᱩ ᱠᱟᱱᱟ ᱢᱤᱫ ᱥᱚᱯᱛᱟᱦᱚ ᱯᱚᱨ, ᱟᱫᱚ ᱛᱮᱦᱮᱧ ᱮᱠᱥᱨᱮ ᱪᱟᱞᱟᱣ ᱞᱮᱱᱟ ᱰᱮᱵᱽᱨᱟ᱾ ᱰᱮᱵᱽᱨᱟ ᱥᱮᱱ ᱠᱟᱛᱮ ᱮᱠᱥᱨᱮ ᱠᱟᱛᱮ ᱨᱤᱯᱳᱨᱴ ᱟᱹᱣᱨᱤ ᱮᱢᱟᱱᱟ ᱠᱚ ᱮᱠᱷᱚᱱᱳ᱾ ᱨᱤᱯᱳᱨᱴ ᱮᱢᱟᱱᱟ ᱠᱚ, ᱞᱟᱹᱭ ᱠᱮᱫᱟ ᱠᱚ ᱪᱮᱫ ᱦᱚᱸ ᱵᱟᱝ ᱦᱩᱭ ᱠᱟᱱᱟ, ᱞᱟᱹᱭ ᱠᱮᱫᱟ ᱠᱚ ᱡᱟᱥᱴ ᱮᱢᱱᱤ ᱵᱟᱡᱟᱣ ᱠᱟᱱᱟ᱾ ᱛᱚ ᱟᱹᱰᱤ ᱵᱷᱟᱹᱜᱤ ᱠᱟᱛᱷᱟ᱾ ᱛᱚ ᱚᱱᱟ ᱠᱷᱟᱹᱛᱤᱨ ᱛᱮ ᱧᱮᱞ ᱯᱮ, ᱱᱤᱛᱚᱜ ᱨᱟᱱ ᱠᱚ ᱮᱢ ᱠᱟᱹᱫᱤᱧᱟ ᱠᱚ, ᱩᱱᱟᱹᱜ ᱜᱟᱱ ᱨᱟᱱ, ᱢᱤᱫᱴᱮᱱ ᱵᱟᱨᱭᱟ ᱯᱮᱭᱟ ᱯᱩᱱᱭᱟ ᱨᱟᱱ, ᱢᱤᱫᱴᱮᱱ ᱵᱟᱨᱭᱟ ᱯᱮᱭᱟ ᱯᱩᱱᱭᱟ ᱰᱟᱠᱛᱟᱨ ᱚᱲᱟᱜ ᱤᱧ ᱥᱮᱱ ᱞᱮᱱᱟ᱾ ᱨᱟᱱ ᱫᱚ ᱛᱮᱦᱮᱧ ᱟᱹᱣᱨᱤᱧ ᱡᱚᱢᱟ, ᱜᱟᱯᱟ ᱠᱷᱚᱱᱟᱜ ᱡᱚᱢᱤᱧ ᱥᱴᱟᱨᱴᱟ᱾ ᱛᱮᱦᱮᱧ ᱫᱚ ᱚᱲᱟᱜ ᱨᱮ ᱫᱟᱠᱟ ᱠᱚ ᱵᱟᱝ ᱦᱩᱭ ᱠᱟᱱᱟ᱾ ᱜᱟᱭᱤᱥ, ᱱᱤᱛᱚᱜ ᱟᱹᱭᱩᱵ ᱟᱠᱟᱱᱟ, ᱟᱫᱚ ᱵᱤᱪᱷᱱᱟᱹ ᱠᱟᱴᱮ ᱨᱮᱰᱤ ᱩᱛᱟᱹᱨ ᱟᱠᱟᱫ ᱛᱤᱧᱟᱹ᱾ ᱟᱫᱚ ᱱᱚᱰᱮ ᱜᱤᱧ ᱡᱟᱹᱯᱤᱫᱟ, ᱢᱚᱥᱟᱨᱤᱧ ᱠᱷᱟᱴᱟᱭᱟ ᱟᱨ ᱡᱟᱹᱯᱤᱫᱟᱹᱧ᱾ ᱛᱚ ᱜᱟᱭᱤᱥ, ᱧᱟᱯᱟᱢ ᱟᱵᱚᱱᱟ ᱱᱮᱠᱥᱴ ᱵᱷᱤᱰᱤᱭᱳ ᱨᱮ, ᱴᱷᱤᱠ ᱜᱮᱭᱟ? ᱵᱷᱤᱰᱤᱭᱳ ᱠᱚ ᱞᱟᱭᱤᱠ ᱛᱤᱧ ᱯᱮ, ᱥᱮᱭᱟᱨ ᱛᱤᱧ ᱯᱮ, ᱠᱚᱢᱮᱱᱴ ᱛᱤᱧ ᱯᱮ᱾